ᱜᱟᱭᱤᱥ, ᱱᱤᱛᱚᱜ ᱫᱚᱞᱤᱧ ᱞᱳᱰ ᱮᱫᱟ, ᱧᱮᱞ ᱫᱟᱲᱮᱭᱟᱜ ᱠᱟᱱᱟ ᱯᱮ᱾ ᱵᱟᱵᱟ ᱤᱱᱰᱤᱭᱟᱱ ᱥᱯᱮᱠᱴᱤᱠᱟᱞ ᱠᱚᱵᱨᱟ ᱥᱟᱵ ᱠᱟᱫᱮ ᱛᱟᱦᱮᱱᱟᱭ, ᱟᱲᱟᱜ ᱠᱟᱫᱮᱭᱟᱭ᱾ ᱵᱟᱝᱜᱮ ᱠᱚ ᱪᱤᱱᱟ ᱨᱩᱜᱟ᱾ ᱛᱚ ᱜᱟᱭᱤᱥ, ᱛᱤᱦᱤᱧ ᱫᱚ ᱦᱮᱞᱟᱜ ᱠᱟᱱᱟᱞᱮ ᱥᱮᱛᱟᱜ ᱥᱮᱛᱟᱜ ᱟᱯᱷᱚᱨ ᱨᱮ᱾ ᱱᱤᱛᱚᱜ ᱵᱟᱡᱟᱜ ᱠᱟᱱᱟ 9ᱴᱟ, ᱧᱮᱞ ᱫᱟᱲᱮᱭᱟᱜ ᱠᱟᱱ ᱜᱮᱭᱟ ᱯᱮ᱾ ᱱᱤᱛᱚᱜ ᱴᱳᱴᱳ ᱛᱮᱞᱮ ᱦᱮᱞᱟᱜᱼᱟ᱾ ᱥᱟᱠᱮᱛ ᱫᱚ ᱫᱚᱢᱮ ᱥᱟᱺᱜᱤᱧ ᱜᱮ ᱛᱟᱞᱮᱭᱟ, ᱥᱟᱺᱜᱤᱧ ᱫᱚ᱾ ᱩᱫᱩᱜ ᱟᱯᱮᱭᱟᱹᱧ, ᱪᱚᱞᱚ ᱨᱟᱥᱛᱟ ᱨᱮᱱᱟᱜ ᱠᱞᱤᱯ ᱵᱚᱱ ᱧᱮᱞᱟ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱱᱟᱣᱟ ᱵᱟᱹᱦᱩ ᱪᱮᱫ ᱤᱥᱤᱱᱮᱫ ᱛᱟᱞᱮᱭᱟ᱾ ᱵᱟᱹᱦᱩ ᱪᱮᱫ ᱤᱥᱤᱱᱮᱫ ᱛᱟᱞᱮᱭᱟ? ᱪᱮᱫ? ᱢᱚᱪᱟ ᱵᱷᱤᱛᱤᱨ ᱞᱟᱹᱭ ᱠᱷᱟᱡ ᱡᱳᱨ ᱡᱳᱨ ᱞᱟᱹᱭ ᱢᱮ᱾ ᱛᱚ ᱛᱤᱠᱤᱱ ᱵᱮᱲᱟ ᱦᱟᱸᱜ ᱩᱛᱩ ᱠᱟᱛᱮ ᱱᱩᱠᱩ ᱡᱚᱢ ᱠᱚ ᱦᱩᱭᱩᱜᱼᱟ᱾ ᱤᱥᱤᱱ ᱠᱟᱛᱮ ᱫᱟᱠᱟ ᱡᱚᱢ ᱠᱚ ᱦᱩᱭᱩᱜᱼᱟ 12ᱴᱟ 1ᱴᱟ ᱥᱮᱫ᱾ ᱵᱟᱹᱦᱩ ᱱᱟ, ᱪᱟᱞᱟᱜ ᱠᱟᱹᱱᱟᱹᱧ᱾ ᱟᱯᱷᱚᱨ ᱨᱮ᱾ ᱦᱮᱸ᱾ ᱪᱟᱞᱳ᱾ ᱛᱚ ᱱᱤᱛᱚᱜ ᱵᱚᱥᱛᱟ ᱨᱮ ᱦᱩᱲᱩ ᱞᱮ ᱥᱟᱡᱟᱣ ᱞᱟᱹᱜᱤᱫ ᱛᱮ ᱤᱧ ᱩᱫᱩᱜ ᱟᱯᱮ ᱪᱮᱫ ᱞᱮᱠᱟ ᱦᱩᱲᱩ ᱞᱮ ᱥᱟᱡᱟᱣ ᱮᱫᱟ᱾ ᱚᱱᱟ ᱦᱚᱸ ᱵᱟᱭ ᱛᱩᱞᱟᱹᱣ᱾ ᱜᱟᱭᱤᱥ, ᱱᱤᱛᱚᱜ ᱫᱚᱞᱤᱧ ᱞᱳᱰ ᱮᱫᱟ, ᱧᱮᱞ ᱫᱟᱲᱮᱭᱟᱜ ᱠᱟᱱᱟ ᱯᱮ᱾ ᱫᱚᱞ᱾ ᱡᱟᱠᱢᱟᱞ ᱠᱟᱱᱟ᱾ ଲେଟ୍ ହବା, ସାର୍ ମାର୍ ଦିଏ ବଡ଼ ଖୁର୍ପ। ᱛᱚ ᱯᱟᱦᱟᱲ ᱯᱮ ᱧᱮᱞ ᱫᱟᱲᱮᱭᱟᱜ ᱛᱟᱞᱮ ᱠᱟᱱᱟ, ᱱᱤᱭᱟᱹ ᱠᱚᱨᱮ ᱜᱮ ᱢᱮᱱᱟᱜ ᱟᱠᱟᱫ ᱞᱮᱭᱟ᱾ ᱛᱚ ᱜᱟᱭᱤᱥ, ᱯᱷᱟᱭᱱᱟᱞᱤ ᱯᱳᱸᱪᱷᱟᱣ ᱮᱱᱟ ᱢᱟᱢᱤᱭᱟᱜ ᱜᱚ ᱵᱟᱵᱟ ᱚᱲᱟᱜ᱾ ᱜᱚ ᱵᱟᱵᱟ ᱚᱲᱟᱜ ᱨᱮ ᱫᱩᱲᱩᱵ ᱵᱟᱲᱟ ᱠᱟᱱ ᱛᱟᱦᱮᱱᱟᱞᱮ, ᱟᱫᱚ ᱚᱸᱰᱮ ᱦᱚᱸ ᱵᱷᱤᱰᱤᱭᱳ ᱫᱚ ᱵᱟᱹᱧ ᱩᱫᱩᱜ ᱟᱫ ᱯᱮᱭᱟ᱾ ᱵᱟᱵᱟ ᱦᱚᱲᱟᱜ ᱥᱟᱢᱟᱝ ᱨᱮ ᱮᱠᱴᱩ ᱞᱟᱡᱟ ᱯᱟᱲᱟ ᱜᱤᱧ ᱵᱩᱡᱟ ᱤᱧ ᱦᱚᱸ ᱨᱚᱲ ᱨᱚᱲ᱾ ᱛᱚ ᱜᱟᱭᱤᱥ, ᱠᱷᱮᱛ ᱫᱚ ᱱᱚᱰᱮ ᱜᱮ ᱢᱮᱱᱟᱜ ᱟᱠᱟᱫ ᱛᱟᱞᱮᱭᱟ, ᱵᱷᱤᱞᱤ ᱥᱩᱫᱷᱩ ᱵᱮᱱᱟᱣ ᱠᱟᱛᱮ, ᱦᱩᱲᱩ ᱮᱨ ᱠᱟᱛᱮ ᱠᱚᱢᱯᱞᱤᱴ᱾ ᱫᱟᱜ ᱦᱮᱞᱟᱣ ᱦᱩᱭᱩᱜᱼᱟ ᱟᱫᱚ᱾ ᱫᱮᱞᱟ ᱛᱚᱵᱮ᱾ ᱯᱩᱨᱟᱹ ᱰᱨᱟᱭᱵᱷᱟᱨ, ᱯᱩᱨᱟᱹ ᱰᱨᱟᱭᱵᱷᱟᱨ᱾ ᱛᱚ ᱜᱟᱭᱤᱥ, ᱦᱮᱡ ᱠᱟᱱᱟᱞᱮ ᱟᱹᱰᱤ ᱫᱤᱱ ᱯᱚᱨ ᱠᱷᱮᱛ᱾ ᱤᱧ ᱪᱚ ᱢᱤᱫ ᱵᱚᱪᱷᱚᱨ ᱯᱚᱨ ᱠᱷᱮᱛ ᱤᱧ ᱦᱤᱡᱩᱜ ᱠᱟᱱᱟ, ᱨᱟᱥᱛᱟ ᱵᱟᱹᱧ ᱫᱤᱥᱟᱹᱭᱮᱫᱟ, ᱪᱮᱫ ᱞᱮᱠᱟ ᱛᱟᱦᱮᱸ ᱠᱟᱱ ᱛᱤᱧᱟᱹ᱾ ᱤᱧ ᱡᱚᱠᱷᱚᱱ ᱯᱨᱚᱛᱷᱚᱢ ᱠᱷᱮᱛ ᱞᱮ ᱦᱟᱛᱟᱣ ᱠᱟᱜ ᱛᱟᱦᱮᱱᱟ, ᱡᱚᱠᱷᱚᱱ ᱦᱟᱝᱠᱟ ᱛᱤᱧ ᱟᱹᱪᱩᱨ ᱠᱟᱱ ᱛᱟᱦᱮᱱᱟ᱾ ᱨᱚᱲ ᱨᱚᱲ ᱛᱮ᱾ ᱯᱷᱟᱭᱱᱟᱞᱤ ᱱᱤᱛᱚᱜ ᱦᱩᱲᱩ ᱠᱚᱞᱮ ᱟᱬᱜᱚ ᱠᱮᱫᱟ᱾ ᱚᱱᱟ ᱠᱷᱮᱛ ᱨᱮ ᱟᱯᱷᱚᱨ ᱞᱟᱹᱜᱤᱫ ᱧᱮᱞ ᱫᱟᱲᱮᱭᱟᱜ ᱠᱟᱱ ᱜᱮᱭᱟ ᱯᱮ᱾ ᱟᱹᱰᱤ ᱯᱚᱨᱤᱥᱨᱚᱢ ᱠᱟᱛᱮ ᱟᱹᱜᱩ ᱦᱩᱭ ᱮᱱᱟ᱾ ᱪᱚᱞᱚ ᱛᱚᱵᱮ, ᱩᱫᱩᱜ ᱟᱯᱮᱭᱟᱹᱧ ᱪᱮᱫ ᱞᱮᱠᱟ ᱞᱮ ᱟᱯᱷᱚᱨ ᱫᱟ᱾ ᱵᱟ, ᱪᱮᱫ ᱵᱚᱱ ᱟᱯᱷᱚᱨᱟ, ᱞᱟᱹᱭ ᱢᱮ ᱠᱟᱹᱴᱤᱡ᱾ ᱟᱪᱷᱲᱟᱭᱟᱵᱚᱱ ᱭᱟ᱾ ᱟᱪᱷᱲᱟᱭᱟᱞᱮ, ᱟᱪᱷᱲᱟ᱾ ᱫᱟᱜ ᱯᱮᱨᱮᱡ ᱠᱟᱱᱟ, ᱚᱱᱟ ᱫᱚ ᱫᱟᱜ ᱛᱷᱚᱲᱟᱭ ᱠᱚᱢ ᱧᱚᱜ ᱮᱫᱟ᱾ ᱚᱱᱟᱞᱮ ᱵᱷᱤᱞᱤ ᱞᱮ ᱵᱮᱱᱟᱣᱟ ᱟᱨ ᱚᱱᱟ ᱨᱮᱞᱮ ᱟᱯᱷᱚᱨᱟ᱾ ᱤᱧᱟᱹᱜ ᱠᱟᱴᱮᱡ ᱠᱟᱴᱮᱡ ᱠᱷᱮᱛ ᱢᱮᱱᱟᱜ ᱟᱠᱟᱫ ᱛᱤᱧᱟᱹ, ᱚᱱᱟᱜᱤᱧ ᱢᱩᱪᱟᱹᱫ ᱠᱟᱱᱟ ᱯᱷᱤᱞᱦᱟᱞ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱟᱞᱮ ᱢᱟ ᱱᱤᱛᱚᱜ ᱟᱯᱷᱚᱨ ᱪᱟᱹᱞᱩᱜ ᱠᱟᱱ ᱛᱟᱞᱮᱭᱟ, ᱱᱩᱠᱩ ᱦᱩᱲᱩ ᱛᱩᱫ, ᱟᱯᱷᱚᱨ ᱛᱩᱫ ᱪᱟᱹᱞᱩᱜ ᱠᱟᱱ ᱛᱟᱠᱚᱣᱟ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱵᱟᱵᱟ ᱛᱤᱱᱟᱹᱜ ᱜᱟᱱ ᱨᱚᱠᱚᱡ ᱦᱟᱞᱟᱝ ᱠᱮᱫ ᱠᱚᱣᱟ, ᱢᱤᱫ ᱟᱸᱡᱽᱞᱤ, ᱤᱧ ᱦᱚᱸᱧ ᱦᱟᱞᱟᱝ ᱞᱮᱠᱚ ᱜᱮ ᱛᱷᱚᱲᱟ᱾ ᱜᱟᱭᱤᱥ, ᱦᱟᱞᱟᱝ ᱵᱟᱲᱟᱭᱮᱫ ᱠᱚᱣᱟ᱾ ᱯᱷᱟᱭᱱᱟᱞᱤ ᱜᱟᱭᱤᱥ, ᱢᱤᱫᱴᱮᱡ ᱡᱚᱸᱠ ᱠᱚ ᱧᱟᱢ ᱞᱮᱫᱮᱭᱟ ᱱᱩᱠᱩ᱾ ᱵᱚᱛᱚᱨ ᱛᱮ ᱡᱚᱛᱚ ᱠᱚ ᱧᱤᱨ ᱪᱟᱵᱟᱜ ᱠᱟᱱ ᱛᱟᱦᱮᱱᱟ ᱜᱷᱩᱴᱩ ᱥᱮᱫ᱾ ᱵᱟᱵᱟ ᱤᱱᱰᱤᱭᱟᱱ ᱥᱯᱮᱠᱴᱤᱠᱟᱞ ᱠᱚᱵᱨᱟ ᱥᱟᱵ ᱠᱟᱫᱮ ᱛᱟᱦᱮᱱᱟᱭ, ᱟᱲᱟᱜ ᱠᱟᱫᱮᱭᱟᱭ᱾ ᱵᱟᱝᱜᱤ ᱠᱷᱟᱡ ᱛᱟᱦᱞᱮ ᱫᱚ ᱡᱚᱛᱚ᱾ ᱨᱤᱭᱮᱠᱥᱚᱱ ᱧᱮᱞ ᱢᱮ, ᱨᱤᱭᱮᱠᱥᱚᱱ᱾ ᱩᱱᱤ ᱠᱟᱹᱴᱤᱡ, ᱩᱱᱤ ᱡᱟᱸᱜᱟ ᱨᱮ, ᱩᱱᱤ ᱡᱟᱸᱜᱟ ᱨᱮ, ᱩᱱᱤ᱾ ᱵᱚᱛᱚᱨ ᱜᱤᱧ ᱵᱩᱡᱽ ᱫᱟ ᱤᱧ ᱦᱚᱸ᱾ ᱩᱱᱟᱹᱜ ᱞᱟᱹᱴᱩ ᱞᱟᱹᱴᱩ ᱢᱮᱱᱟᱜ ᱠᱚᱣᱟ, ᱢᱮᱱᱮᱫ ᱠᱟᱱ ᱜᱤᱭᱟᱹᱧ ᱵᱷᱤᱛᱤᱨ ᱡᱚᱢ᱾ ᱡᱚᱸᱠ ᱥᱟᱵ ᱠᱚᱣᱟᱹᱧ ᱵᱟᱲᱟᱭᱟᱢ, ᱟᱨ ᱠᱷᱤᱡᱩᱨ ᱡᱟᱹᱱᱩᱢ ᱵᱟᱨᱭᱟ ᱯᱮᱴᱟ ᱜᱤᱧ ᱱᱤᱭᱟᱹ ᱠᱚᱨᱮ ᱜᱩᱛᱩ ᱵᱤᱫ ᱠᱟᱹᱧ ᱟᱨ ᱴᱟᱱ ᱠᱟᱛᱮ ᱚᱱᱛᱮ ᱠᱩᱸᱰ ᱨᱮ ᱜᱩᱛᱩ ᱵᱤᱫ ᱠᱟᱹᱧ, ᱚᱱᱠᱟ ᱠᱟᱛᱮᱧ ᱡᱚᱸᱠ ᱠᱟᱹᱧ᱾ ᱟᱨ ᱪᱮᱛᱟᱱ ᱨᱮ ᱵᱩᱞᱩᱝ ᱤᱧ ᱞᱟᱜᱟᱭᱟ, ᱵᱟᱝᱠᱷᱟᱱ ᱪᱩᱱᱤᱧ ᱡᱚᱜ ᱟᱭᱟ ᱪᱮᱛᱟᱱ ᱨᱮ᱾ ᱡᱚᱛᱚ ᱟᱝᱠᱷᱟ ᱜᱮᱠᱚ ᱵᱚᱛᱚᱨ ᱟᱠᱚ ᱠᱟᱱᱟ᱾ ᱛᱟᱞᱟᱨᱮ ᱱᱟᱹᱞᱤ ᱤᱫᱤ ᱢᱮ ᱱᱚᱝᱠᱟ᱾ ᱟᱲᱟᱜ ᱜᱮ ᱱᱚᱝᱠᱟᱛᱮ᱾ ᱪᱮᱫ ᱞᱮᱠᱟ ᱱᱚᱛᱮ ᱠᱷᱚᱱ ᱦᱟᱥᱟ ᱵᱚᱱ ᱜᱤᱰᱤ ᱠᱟᱫᱟ, ᱚᱱᱛᱮ ᱠᱷᱚᱱ ᱚᱱᱛᱮ ᱦᱚᱸ ᱜᱤᱰᱤ ᱵᱮᱱ, ᱦᱟᱱᱟ ᱥᱟ ᱦᱚᱸ ᱜᱤᱰᱤ ᱵᱮᱱ᱾ ᱚ, ᱱᱚᱛᱮ? ᱛᱟᱞᱟᱨᱮ ᱱᱟᱹᱞᱤ ᱤᱫᱤ ᱵᱮᱱ᱾ ᱛᱟᱞᱟᱨᱮ ᱚᱱᱮ ᱥᱚᱡᱷᱮ ᱛᱮ ᱤᱫᱤ ᱵᱮᱱ᱾ ᱮᱠᱫᱚᱢ ᱢᱤᱫᱴᱮᱡ ᱤᱭᱟᱹ ᱜᱮ ᱛᱟᱞᱟᱝ ᱢᱮ, ᱵᱟᱵᱮᱨ ᱜᱮ ᱛᱟᱞᱟᱝ ᱢᱮ, ᱢᱟᱯ ᱤᱫᱤ ᱞᱮ᱾ ᱵᱟᱵᱮᱨ ᱫᱚ ᱦᱟᱸᱜ ᱤᱧ ᱜᱮ ᱵᱟᱵᱮᱨ ᱠᱟᱹᱱᱟᱹᱧ, ᱚᱸᱰᱮ ᱫᱚ ᱠᱟᱹᱢᱤ ᱵᱮᱱ ᱥᱮ᱾ ᱩᱱᱤ ᱛᱚ ᱩᱱᱟᱹᱜ ᱢᱚᱡᱽ ᱞᱟᱹᱴᱩᱭᱤᱡ᱾ ᱩᱠᱩᱨ? ᱢᱚᱴᱟ ᱜᱮ᱾ ᱮ ᱵᱟᱵᱟ᱾ ᱩᱱᱤ, ᱩᱱᱤ, ᱩᱱᱤ᱾ ᱪᱷᱤ, ᱱᱩᱭ ᱯᱟᱴᱣᱟ ᱥᱮ ᱵᱷᱟᱭᱟ? ᱠᱩᱨᱮ, ᱠᱩᱨᱮ᱾ ᱡᱚᱜ ᱠᱷᱟᱡ ᱛᱤᱨᱮᱧ ᱫᱟᱹᱲ ᱛᱟᱵ ᱠᱮᱭᱟ, 9 ᱫᱚ 11 ᱦᱩᱭᱩᱜ ᱠᱟᱱᱟ᱾ ᱦᱩᱭ ᱠᱟᱱᱟ ᱠᱚ ᱢᱤᱫ ᱨᱟᱥᱤ᱾ ᱢᱤᱫ ᱨᱟᱥᱤ ᱦᱩᱭ ᱠᱟᱱᱟ᱾ ᱵᱮᱠᱟᱨᱚᱜ ᱛᱟᱢᱟ, ᱚᱱᱟ ᱫᱚ ᱚᱠᱟᱨᱮᱢ ᱧᱮᱞ ᱮᱫᱟ? ᱱᱚᱣᱟ ᱜᱚ, ᱡᱚᱡᱚᱢ ᱡᱟᱸᱜᱟ ᱡᱚᱜ ᱨᱮ ᱴᱷᱟᱶ ᱠᱟᱜ ᱢᱮ, ᱧᱮᱞ ᱜᱮ᱾ ᱤᱧ ᱫᱚ ᱡᱚᱜ ᱫᱚ ᱵᱟᱹᱧ ᱵᱚᱛᱚᱨᱟ᱾ ᱥᱚᱛᱤ, ᱥᱚᱛᱤ᱾ ᱢᱟ ᱡᱟᱸᱜᱟ ᱨᱟᱠᱟᱵ ᱛᱟᱢᱟ, ᱡᱩᱫᱤ ᱵᱟᱭ ᱞᱟᱜᱟᱣ ᱠᱟᱜ ᱢᱮ, ᱧᱮᱞ ᱢᱮ᱾ ᱧᱮᱞ ᱢᱮ, ᱦᱟᱹᱱᱤ ᱞᱟᱜᱟᱣ ᱠᱟᱫᱮᱭᱟ, ᱛᱟᱣ ᱵᱟᱭ ᱵᱚᱛᱚᱨᱟᱭ ᱠᱟᱱᱟ, ᱧᱮᱞ ᱢᱮ᱾ ᱨᱟᱠᱟᱵ ᱛᱟᱢ ᱤᱧ ᱩᱫᱩᱜ ᱟᱢ ᱠᱟᱹᱱᱟᱹᱧ, ᱡᱚᱜ ᱨᱮ ᱴᱷᱟᱶ ᱠᱟᱜ ᱢᱮ ᱥᱮ ᱵᱟᱝ? ᱮᱲᱮ ᱜᱮ ᱢᱚᱱᱮᱭᱮᱫᱟ, ᱥᱚᱛᱤ ᱥᱚᱛᱤ ᱞᱟᱜᱟᱣ ᱠᱟᱫᱮᱭᱟ ᱱᱩᱭ ᱡᱚᱜ, ᱤᱧ ᱧᱮᱞ ᱠᱮᱫᱮ ᱛᱟᱭᱟ᱾ ᱢᱟ, ᱡᱟᱸᱜᱟ ᱨᱟᱠᱟᱵ ᱢᱮ, ᱢᱟ, ᱡᱟᱸᱜᱟ ᱨᱟᱠᱟᱵ, ᱡᱟᱸᱜᱟ ᱨᱟᱠᱟᱵ ᱢᱮ, ᱢᱟ᱾ ᱩᱫᱩᱜ ᱟᱢ ᱠᱟᱹᱱᱟᱹᱧ᱾ ᱧᱮᱞ ᱢᱮ, ᱧᱮᱞ ᱢᱮ, ᱢᱮᱱᱫᱟᱹᱧ ᱞᱟᱜᱟᱣ ᱠᱟᱫᱮᱭᱟ, ᱤᱧ ᱧᱮᱞ ᱠᱮᱫᱮᱭᱟ, ᱢᱮᱫ ᱛᱮ ᱞᱟᱜᱟᱣ ᱠᱟᱫᱮᱭᱟ ᱡᱚᱜ᱾ ᱥᱚᱛᱤ ᱥᱚᱛᱤ, ᱥᱚᱛᱤ ᱥᱚᱛᱤ ᱞᱟᱜᱟᱣ ᱠᱟᱱᱟ᱾ ᱡᱟᱸᱜᱟ ᱨᱟᱠᱟᱵ, ᱡᱚᱡᱚᱢ᱾ ᱢᱮᱱ ᱜᱮ ᱥᱮ ᱧᱮᱞ ᱠᱟᱫᱟᱧ ᱞᱟᱜᱟᱣ ᱠᱟᱱᱟ᱾ ᱯᱮᱴ ᱛᱚᱨᱟ ᱡᱚᱜ ᱞᱚᱴᱟᱣᱟᱭ ᱠᱟᱱᱟ, ᱪᱷᱤ᱾ ᱵᱟᱝ ᱪᱷᱟᱲᱟᱣ ᱠᱟᱫᱮᱭᱟ᱾ ᱵᱟᱝᱜᱮ ᱟᱠᱚ! ᱪᱤᱱᱟ ᱨᱩᱜᱟᱹ᱾ ᱪᱮᱠ ᱞᱮᱫ ᱜᱮ ᱫᱚᱦᱚ ᱫᱚᱨᱠᱟᱨ ᱛᱟᱦᱮᱸ᱾ ᱫᱟᱫᱟᱭ ᱪᱮᱠ ᱠᱟᱛᱮ ᱧᱮᱞᱚᱜ ᱠᱟᱱᱟ᱾ ᱮ ᱵᱟᱹᱵᱩ, ᱫᱟᱫᱟ ᱫᱚ ᱱᱚᱛᱮ, ᱟᱢ ᱱᱚᱛᱮ ᱧᱚᱜ ᱠᱚ ᱤᱭᱟᱹ ᱢᱮ, ᱫᱟᱫᱟ ᱢᱟ ᱦᱟᱱᱛᱮ ᱜᱮ ᱦᱤᱡᱩᱜ ᱠᱟᱱ ᱧᱮᱞᱮ ᱠᱟᱱ᱾ ᱫᱟᱲᱮ ᱞᱤᱧ ᱪᱟᱜ ᱟᱢ ᱥᱟᱞᱟᱜ ᱛᱚ᱾ ᱜᱟᱭᱤᱥ, ᱧᱮᱞ ᱫᱟᱲᱮᱭᱟᱜ ᱠᱟᱱᱟ ᱯᱮ ᱢᱟᱢᱟ ᱜᱚ ᱪᱤᱠᱟ ᱤᱱᱠᱟᱹ ᱜᱮ ᱦᱟᱲᱟᱢ ᱛᱟᱹᱞᱤᱧ ᱠᱷᱮᱛ ᱫᱚᱞᱤᱧ ᱫᱚᱦᱚ ᱟᱠᱟᱫ᱾ ᱟᱹᱞᱤᱧ ᱴᱷᱮᱱ ᱟᱞᱚᱢ ᱦᱤᱡᱩᱜᱼᱟ᱾ ᱵᱟᱠᱷᱟᱱ ᱟᱹᱞᱤᱧ ᱛᱚ ᱜᱟᱭᱤᱥ, ᱱᱤᱛᱚᱜ ᱞᱮᱵᱮᱞ ᱪᱟᱹᱞᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱟ ᱪᱮᱫ ᱠᱚ ᱢᱮᱛᱟᱜᱼᱟ, ᱵᱷᱤᱞᱤ᱾ ᱵᱷᱤᱞᱤ ᱞᱮᱵᱮᱞ ᱠᱟᱛᱮ ᱜᱮ, ᱟᱫᱚ ᱛᱤᱦᱤᱧ ᱫᱚ ᱦᱩᱲᱩ ᱵᱟᱞᱮ ᱮᱨᱟ, ᱵᱟᱝ ᱵᱟᱛᱟᱨᱚᱜᱼᱟ᱾ ᱦᱩᱲᱩ ᱮᱨ ᱞᱮᱠᱷᱟᱡ ᱜᱮ ᱰᱩᱵᱩᱡᱚᱜᱼᱟ ᱞᱟᱹᱭ ᱫᱟᱠᱚ ᱢᱟᱢᱟ ᱜᱚ ᱛᱟᱠᱚ, ᱟᱫᱚ ᱚᱱᱟᱛᱮ ᱵᱟᱞᱮ ᱤᱭᱟᱹᱭᱮᱫᱟ᱾ ᱦᱟᱥᱯᱟᱛᱟᱞ ᱨᱮᱱᱟᱜ᱾ ᱚᱛᱟᱠᱮᱱ ᱢᱮ, ᱚᱛᱟᱠᱮᱱ ᱢᱮ᱾ ᱯᱷᱟᱭᱱᱟᱞᱤ ᱪᱟᱵᱟᱭᱮᱱ ᱛᱟᱞᱮᱭᱟ, ᱵᱟᱞᱮ ᱮᱨ ᱫᱟᱲᱮᱭᱟᱫᱟ ᱟᱯᱷᱚᱨ᱾ ᱛᱚ ᱜᱟᱭᱤᱥ, ᱱᱤᱛᱚᱜ ᱠᱷᱮᱛ ᱠᱷᱚᱡ ᱞᱮ ᱦᱮᱡ ᱮᱱᱟ, ᱫᱚᱢᱮ ᱞᱮ ᱛᱷᱟᱠᱟᱣ ᱠᱟᱱᱟ᱾ ᱟᱨ ᱢᱟᱢᱤ ᱞᱟᱹᱭᱫᱟ ᱞᱚᱣᱟ ᱛᱤᱭᱟᱹᱜ ᱠᱚᱯᱮ, ᱟᱨ ᱚᱱᱟ ᱛᱮᱜᱮ ᱞᱚᱣᱟ ᱛᱤᱭᱟᱹᱜ ᱞᱮ ᱦᱮᱞᱟᱜ ᱞᱟᱹᱜᱤᱫ᱾ ᱟᱨ ᱚᱵᱚᱥᱛᱟ ᱠᱟᱹᱦᱤᱞ ᱠᱟᱱ ᱛᱟᱞᱮᱭᱟ ᱛᱷᱟᱠᱟᱣ ᱛᱮ ᱡᱚᱛᱚ ᱦᱚᱲ᱾ ᱩᱱᱤ ᱴᱚᱴᱠᱚᱡ ᱪᱷᱟᱲᱟ ᱱᱤᱛᱚᱜ ᱩᱱᱤ, ᱦᱳᱭ, ᱩᱱᱤ ᱦᱩᱭᱱᱟ, ᱦᱮᱸ ᱥᱮ? ᱟᱢ ᱵᱟᱵᱟ ᱩᱱᱠᱩ ᱡᱚᱢ ᱫᱟᱲᱮᱭᱟᱠᱚᱣᱟᱭ? ᱚᱸᱰᱮ ᱵᱚᱜᱚᱡᱚᱜ ᱠᱟᱱ ᱚᱱᱮ᱾ ᱵᱟᱝ᱾ ᱦᱮᱸ, ᱧᱮᱞ ᱢᱮ᱾ ᱫᱷᱩᱲᱤ ᱚᱲᱮᱡ ᱜᱮ? ᱦᱮᱸ᱾ ᱚᱱᱟ ᱫᱚ ᱵᱟᱝ ᱪᱤᱠᱟᱹᱜᱼᱟ᱾ ᱞᱚᱣᱟ ᱞᱮ ᱛᱤᱭᱟᱹᱜ ᱠᱮᱫᱟ, ᱟᱹᱣᱨᱤ ᱡᱟᱝᱚᱜᱼᱟ, ᱠᱟᱹᱴᱤᱡ ᱜᱮᱭᱟ᱾ ᱠᱚᱭᱚᱜ ᱵᱤᱱ ᱠᱟᱹᱴᱤᱡ᱾ ᱢᱚᱡᱽ ᱫᱚ ᱵᱟᱝ ᱧᱮᱞᱚᱜ᱾ ᱡᱟᱝ ᱟᱠᱟᱱᱟ, ᱱᱤᱭᱟᱹ ᱫᱚ ᱡᱟᱝ ᱟᱠᱟᱱᱟ᱾ ᱛᱚ ᱜᱟᱭᱤᱥ, ᱱᱤᱛᱚᱜ ᱫᱚ ᱫᱟᱨᱮᱧ ᱫᱮᱡᱚᱜ ᱞᱟᱹᱜᱤᱫ, ᱟᱢᱲᱟ ᱫᱟᱨᱮ᱾ ᱱᱤᱭᱟᱹ ᱜᱮ ᱞᱟᱥᱴ ᱥᱚᱴ ᱫᱮᱡᱚᱜ ᱠᱟᱱ ᱛᱤᱧᱟᱹ, ᱟᱨ ᱫᱚ ᱚᱲᱟᱜ ᱞᱮ ᱦᱮᱞᱟᱜᱼᱟ᱾ ᱵᱟᱠᱷᱟᱡ ᱡᱟ ᱚᱵᱚᱥᱛᱟ ᱠᱟᱹᱦᱤᱞ ᱠᱟᱱᱟ, ᱫᱟᱨᱮ ᱫᱮᱡ ᱠᱟᱛᱮ ᱦᱚᱸ ᱢᱚᱡᱽ ᱵᱟᱹᱧ ᱵᱩᱡᱽ ᱫᱟ, ᱫᱚᱢᱮ ᱛᱷᱟᱠᱟᱣ ᱜᱤᱧ ᱵᱩᱡᱽ ᱫᱟ᱾ ᱩᱱᱠᱩ ᱟᱢᱟᱜ ᱦᱟᱱᱟ ᱞᱮᱸᱜᱟ ᱡᱚᱡᱚᱢ ᱛᱤ ᱥᱮᱫ ᱦᱮᱱᱟᱜ ᱠᱚ ᱩᱱᱠᱩ? ᱦᱮᱸ, ᱦᱳᱭ ᱠᱟᱱᱟ, ᱩᱰᱩᱝ ᱢᱮ ᱟᱫᱚ᱾ ᱟᱢᱲᱟ ᱫᱚᱞᱮ ᱪᱟᱴᱱᱤᱭᱟ ᱟᱨ ᱚᱱᱟ ᱫᱚᱞᱮ ᱞᱚᱣᱟ ᱫᱚᱞᱮ ᱵᱷᱟᱹᱡᱤᱭᱟ᱾ ᱦᱮᱸ᱾ ᱦᱟᱲᱟᱢ ᱞᱚᱣᱟ ᱞᱮ ᱛᱤᱭᱟᱹᱜ ᱟᱠᱟᱫ ᱠᱚᱣᱟ, ᱫᱟᱜᱤ ᱫᱟᱜᱤ᱾ ᱦᱮᱸ, ᱞᱟᱹᱭ ᱢᱮ ᱠᱟᱹᱴᱤᱡ ᱢᱟᱹᱭ᱾ ᱦᱟᱲᱟᱢ ᱦᱟᱲᱟᱢ ᱞᱚᱣᱟ᱾